ᱪᱮᱱᱮᱞ ᱨᱮ, ᱦᱮᱸ? ᱡᱚᱦᱟᱨ ᱜᱮ ᱱᱤᱭᱟᱹ ᱟᱹᱫᱤᱵᱟᱹᱥᱤ ᱱᱟᱣᱟ ᱦᱩᱫᱤᱥ ᱪᱮᱱᱮᱞ ᱨᱮ᱾ ᱛᱮᱦᱮᱧ ᱫᱚᱧ ᱦᱮᱡ ᱟᱠᱟᱱᱟ ᱯᱩᱨᱱᱤᱭᱟ ᱡᱤᱞᱟᱹ, ᱟᱹᱛᱩ ᱧᱩᱛᱩᱢ ᱫᱚ ᱨᱩᱯᱟᱹᱭᱞᱤ᱾ ᱟᱨ ᱛᱮᱦᱮᱧ ᱫᱚ ᱱᱚᱰᱮ ᱦᱮᱱᱟᱜ ᱢᱟᱹᱡᱷᱤ ᱛᱷᱟᱱ ᱵᱟᱨᱮ ᱛᱮᱵᱚᱱ ᱰᱤᱥᱠᱟᱥᱮᱱᱟ᱾ ᱟᱨ ᱱᱟᱥᱮᱭᱟᱜ ᱠᱮᱢᱮᱨᱟ ᱱᱚᱰᱮ ᱩᱫᱩᱜ ᱢᱮ, ᱢᱟᱹᱡᱷᱤ ᱛᱷᱟᱱ ᱫᱚ ᱴᱷᱤᱠ ᱴᱷᱟᱠ ᱜᱮᱛᱟ ᱠᱚᱣᱟ, ᱟᱹᱰᱤ ᱱᱟᱯᱟᱭ᱾ ᱱᱟᱥᱮᱭᱟᱜ ᱟᱨ ᱵᱟᱠᱚ, ᱟᱹᱰᱤ ᱱᱟᱯᱟᱭ ᱧᱮᱞ ᱠᱮᱫᱟ, ᱡᱳᱜᱮ ᱟᱨ ᱠᱚ ᱟᱛᱳ ᱠᱷᱚᱡ ᱫᱚ ᱱᱟᱯᱟᱭ ᱜᱮᱭᱟ, ᱵᱟᱹᱲᱦᱤᱭᱟᱹ ᱜᱮᱭᱟ᱾ ᱟᱫᱚ ᱫᱮᱞᱟ ᱵᱚᱱ ᱠᱩᱞᱤ ᱠᱚᱣᱟ ᱱᱤᱭᱟᱹ ᱟᱛᱳ ᱨᱮᱱ ᱪᱮᱫᱟᱜ ᱠᱟᱛᱮ ᱢᱚᱡᱽ ᱛᱮ ᱵᱚᱞᱮ ᱪᱮᱫ ᱞᱮᱠᱟᱛᱮ ᱫᱚᱞᱟᱱ ᱠᱟᱛᱮ ᱥᱮ ᱤᱭᱟᱹ ᱠᱟᱛᱮ ᱪᱮᱫᱟᱜ ᱠᱚ ᱵᱮᱱᱟᱣ ᱮᱫᱟ, ᱚᱱᱟᱜᱮ ᱥᱮ ᱟᱜᱮ ᱵᱟᱲᱦᱟᱣ ᱞᱟᱹᱜᱤᱫ ᱪᱮᱫᱟᱜ ᱠᱚ ᱠᱳᱥᱤᱥ ᱮᱫᱟ᱾ ᱠᱷᱟᱹᱞᱤ ᱱᱤᱭᱟᱹ ᱦᱟᱥᱟ ᱫᱚᱝᱜᱚ ᱜᱮ ᱛᱟᱦᱮᱱ ᱠᱟᱱᱟ ᱪᱮᱫᱟᱜ? ᱟᱫᱚ ᱱᱤᱭᱟᱹ ᱩᱱᱤ ᱵᱟᱨᱮ ᱛᱮᱵᱚᱱ ᱠᱩᱞᱤ ᱠᱚᱣᱟ᱾ ᱫᱮᱞᱟ ᱱᱤᱭᱟᱹ ᱟᱛᱳ ᱠᱚᱨᱮ ᱢᱤᱫ ᱵᱟᱨ ᱠᱚᱨᱮ ᱟᱵᱚ ᱢᱟᱹᱡᱷᱤ ᱦᱟᱲᱟᱢ ᱥᱮ ᱱᱟᱭᱠᱮ ᱯᱟᱨᱟᱱᱤᱠ ᱵᱚᱱ ᱠᱩᱞᱤ ᱠᱚᱣᱟ᱾ ᱡᱚᱛᱚ ᱠᱚ ᱫᱟ ᱵᱚᱭᱦᱟ, ᱟᱪᱪᱷᱟ, ᱤᱧ ᱠᱩᱞᱤᱭᱮᱫ ᱠᱚᱣᱟ, ᱦᱤᱡᱩᱜ ᱯᱮ᱾ ᱟᱪᱪᱷᱟ, ᱦᱟᱱᱠᱩ ᱚᱸᱰᱮ ᱠᱚ ᱫᱩᱲᱩᱵ ᱠᱟᱱᱟ, ᱱᱟᱥᱮᱭᱟᱜ ᱱᱤᱭᱟᱹ ᱟᱛᱳ ᱨᱮᱱ ᱠᱚᱲᱟ ᱠᱚ, ᱱᱟᱥᱮᱭᱟᱜ ᱤᱭᱟᱹ ᱵᱟᱵᱟ ᱠᱚ᱾ ᱱᱤᱭᱟᱹ ᱪᱮᱫ ᱠᱟᱱᱟ? ᱱᱤᱭᱟᱹ ᱜᱮ ᱪᱮᱫ ᱠᱟᱱᱟ? ᱵᱚᱡᱨᱚᱝ ᱵᱚᱞᱤ ᱟᱥᱛᱷᱟᱱ᱾ ᱱᱟᱥᱮ ᱱᱤᱭᱟᱹ ᱩᱫᱩᱜ ᱢᱮ᱾ ᱱᱤᱭᱟᱹ ᱨᱩᱯᱟᱹᱭᱞᱤ ᱟᱛᱳ ᱠᱟᱱᱟ, ᱵᱚᱡᱨᱚᱝ ᱵᱚᱞᱤ ᱟᱥᱛᱷᱟᱱ ᱠᱟᱱᱟ᱾ ᱟᱨ ᱫᱮᱞᱟ ᱠᱩᱞᱤ ᱠᱚᱣᱟ ᱱᱚᱰᱮ ᱱᱟᱥᱮᱭᱟᱜ᱾ ᱦᱮᱸ ᱜᱚᱢᱠᱮ, ᱱᱤᱛᱚᱜ ᱟᱢᱟᱜ ᱧᱩᱛᱩᱢ ᱞᱟᱹᱭ ᱵᱮᱱ᱾ ᱤᱧ ᱥᱟᱢᱟᱡᱤᱠ ᱤᱭᱟᱹ ᱠᱟᱹᱱᱟᱹᱧ, ᱯᱟᱛᱨᱟᱠᱟᱨ ᱠᱟᱹᱱᱟᱹᱧ, ᱱᱟᱥᱮᱭᱟᱜ ᱥᱚᱢᱟᱡᱽ ᱵᱟᱨᱮ ᱛᱮᱧ ᱠᱩᱞᱤ ᱢᱮᱭᱟ ᱢᱤᱫ ᱵᱟᱨ ᱠᱟᱛᱷᱟ᱾ ᱪᱮᱫ ᱧᱩᱛᱩᱢ ᱠᱟᱱ ᱛᱟᱢᱟ? ᱤᱧ ᱠᱩᱞᱤᱭᱮᱫ ᱢᱮᱭᱟ᱾ ᱵᱟᱝ ᱫᱚ, ᱪᱮᱫ ᱵᱟᱠᱷᱨᱟ ᱛᱮ ᱚᱱᱛᱮ? ᱥᱟᱢᱟᱡᱤᱠ ᱯᱟᱛᱨᱟᱠᱟᱨ ᱠᱟᱹᱱᱟᱹᱧ, ᱥᱚᱢᱟᱡᱽ ᱞᱟᱹᱜᱤᱫ ᱛᱤᱧ ᱨᱚᱲ ᱮᱫᱟ, ᱤᱧ ᱠᱩᱞᱤᱭᱮᱫ ᱯᱮᱭᱟ ᱢᱤᱫ ᱵᱟᱨ ᱠᱟᱛᱷᱟ᱾ ᱟᱫᱚ ᱚᱱᱟᱜᱮ᱾ ᱦᱳᱭ᱾ ᱦᱮᱸ ᱢᱟ, ᱪᱮᱫ ᱠᱟᱱ ᱛᱟᱢᱟ ᱧᱩᱛᱩᱢ ᱱᱟᱥᱮ ᱞᱟᱹᱭ ᱢᱮ᱾ ᱠᱟᱹᱞᱩ᱾ ᱪᱤᱞᱤ? ᱴᱩᱰᱩ᱾ ᱦᱮᱸ᱾ ᱟᱪᱪᱷᱟ, ᱟᱵᱚᱣᱟᱜ ᱮᱱᱛᱮᱫ ᱟᱯᱮᱭᱟᱜ ᱢᱟᱹᱡᱷᱤ ᱛᱷᱟᱱ ᱴᱷᱤᱠ ᱴᱷᱟᱠ ᱜᱮᱭᱟ, ᱪᱮᱫᱟᱜ ᱟᱫᱚ ᱱᱟᱥᱮ ᱟᱨ ᱠᱚ ᱡᱮ ᱩᱱᱠᱩ ᱡᱚ ᱢᱩᱥᱞᱟᱹ ᱠᱚ ᱦᱩᱭᱱᱟ, ᱠᱷᱨᱤᱥᱴᱟᱱ ᱠᱚ ᱦᱩᱭᱱᱟ, ᱩᱱᱠᱩ ᱞᱮᱠᱟ ᱪᱮᱫᱟᱜ ᱟᱵᱚ ᱢᱚᱱᱫᱤᱨ ᱵᱟᱵᱚᱱ ᱵᱮᱱᱟᱣ ᱮᱫᱟ? ᱪᱮᱫᱟᱜ ᱟᱫᱚ? ᱪᱤᱠᱟᱹᱛᱮ ᱢᱮᱱ ᱠᱮᱭᱟ, ᱚᱱᱟ ᱫᱚ ᱡᱟᱢᱟᱭ ᱛᱟᱵᱚ ᱯᱚᱭᱥᱟ ᱛᱟᱢ ᱤᱱᱠᱟᱹᱛᱮ ᱵᱮᱱᱟᱜᱼᱟ ᱚᱱᱛᱮ᱾ ᱟᱫᱚ ᱱᱚᱣᱟ ᱫᱚ ᱦᱩᱭᱩᱜ ᱠᱟᱱᱟ ᱵᱚᱞᱮ ᱡᱮᱭᱥᱟ ᱠᱤ ᱡᱚᱛᱚ ᱦᱚᱲ ᱥᱚᱨᱠᱟᱨ ᱜᱮᱠᱚ ᱮᱢ ᱞᱮᱱᱠᱷᱟᱱ ᱛᱷᱚᱲᱟ ᱜᱟᱱ᱾ ᱥᱚᱨᱠᱟᱨ, ᱟᱸᱡᱚᱢ ᱜᱚᱢᱠᱮ, ᱱᱤᱭᱟᱹ ᱡᱚ ᱤᱭᱟᱹ ᱠᱟᱱ, ᱱᱤᱭᱟᱹ ᱢᱟᱹᱡᱷᱤ ᱛᱷᱟᱱ ᱠᱟᱱ, ᱥᱮ ᱟᱨ ᱠᱚ ᱫᱤᱠᱩ ᱠᱚᱣᱟᱜ ᱤᱭᱟᱹ ᱛᱮ ᱢᱩᱥᱞᱟᱹᱣᱟᱜ ᱢᱚᱥᱡᱤᱫ ᱠᱟᱱ, ᱥᱮ ᱦᱤᱱᱫᱩᱣᱟᱜ ᱚᱱᱟ ᱢᱚᱱᱫᱤᱨ ᱠᱟᱱ, ᱩᱱᱠᱩ ᱫᱚ ᱟᱠᱚᱣᱟᱜ ᱫᱚ ᱯᱚᱭᱥᱟ ᱠᱚ ᱮᱢᱚᱜ, ᱥᱚᱨᱠᱟᱨ ᱠᱷᱚᱱ ᱵᱟᱭ ᱮᱢᱚᱜ ᱠᱟᱱᱟ ᱯᱚᱭᱥᱟ, ᱴᱷᱤᱠ ᱜᱮᱭᱟ? ᱮᱢᱚᱜ ᱠᱟᱱᱟ ᱛᱚ᱾ ᱵᱟᱠᱚ ᱮᱢᱟ ᱠᱚ ᱠᱟᱱᱟ, ᱱᱤᱭᱟᱹ ᱫᱚ ᱜᱟᱞᱟᱛ ᱯᱷᱮᱦᱢᱤ ᱠᱟᱱ ᱛᱟᱢᱟ᱾ ᱱᱤᱭᱟᱹ ᱫᱚ ᱟᱯᱱᱟᱨ ᱟᱛᱳ ᱠᱟᱱᱟ, ᱟᱯᱱᱟᱨ ᱟᱛᱳ ᱨᱮᱱᱟᱜ ᱥᱩᱨᱚᱠᱥᱟ ᱞᱟᱹᱜᱤᱫ ᱠᱟᱱᱟ ᱟᱵᱚ ᱟᱥᱛᱷᱟᱱ᱾ ᱟᱢ ᱫᱚ ᱥᱚᱨᱠᱟᱨ ᱠᱷᱚᱱ ᱟᱞᱚᱢ ᱢᱟᱜᱟ, ᱟᱢ 1-2 ᱴᱟᱠᱟ ᱡᱟᱢᱟᱭ ᱢᱮ, ᱚᱱᱟᱛᱮ ᱵᱮᱱᱟᱣ ᱢᱮ, ᱚᱱᱟ ᱫᱚ ᱟᱢᱟᱜ ᱫᱷᱚᱱ ᱦᱩᱭᱱᱟ᱾ ᱥᱚᱨᱠᱟᱨ ᱫᱚ ᱟᱢ ᱫᱚ ᱵᱟᱭ ᱮᱢᱟᱢᱟ, ᱟᱢ ᱥᱚᱨᱠᱟᱨ ᱮᱢᱟᱢ ᱠᱷᱟᱡ ᱫᱚ ᱱᱤᱭᱟᱹ ᱨᱳᱰ, ᱜᱟᱹᱞᱤ, ᱚᱱᱟ ᱨᱮᱱᱟᱜ ᱯᱚᱭᱥᱟᱭ ᱮᱢᱟᱢ ᱠᱟᱱᱟ, ᱴᱷᱤᱠ ᱜᱮᱭᱟ? ᱨᱳᱰ ᱫᱚ ᱪᱤᱠᱟᱹᱛᱮ ᱵᱮᱱᱟᱣ ᱠᱮᱫᱟ ᱛᱚ ᱚᱱᱛᱮ? ᱪᱮᱫ? ᱨᱳᱰ? ᱨᱳᱰ ᱫᱚ ᱥᱚᱨᱠᱟᱨᱟᱜ ᱠᱟᱱᱟ, ᱟᱢ ᱫᱚ ᱫᱷᱚᱨᱚᱢ ᱵᱟᱨᱮ ᱫᱚ ᱵᱟᱭ ᱮᱢᱟᱢᱟ᱾ ᱟᱪᱪᱷᱟ, ᱪᱮᱫᱟᱜ ᱵᱟᱝ ᱵᱮᱱᱟᱜ ᱠᱟᱱᱟ, ᱱᱤᱭᱟᱹ ᱞᱟᱹᱭ ᱢᱮ᱾ ᱨᱟᱥᱛᱟ, ᱯᱚᱭᱥᱟᱢ ᱡᱚᱢᱟᱭ ᱛᱟᱢ ᱱᱤ, ᱟᱛᱳ ᱨᱮᱱ ᱦᱚᱲ ᱠᱚ ᱵᱟᱠᱚ ᱮᱢᱚᱜ ᱠᱷᱟᱡ ᱫᱚ ᱚᱠᱟ ᱠᱚ ᱵᱮᱱᱟᱣᱟ? ᱟᱢ ᱫᱚ ᱢᱤᱫ ᱦᱚᱲ ᱛᱮ ᱵᱮᱱᱟᱣ᱾ ᱪᱚᱞᱚ, ᱵᱟᱫ ᱵᱟᱝ ᱱᱟ᱾ ᱟᱪᱪᱷᱟ, ᱱᱟᱥᱮᱭᱟᱜ ᱞᱟᱹᱭ ᱢᱮ, ᱪᱮᱫᱟᱜ ᱵᱟᱝ ᱵᱮᱱᱟᱜ ᱠᱟᱱᱟ ᱵᱚᱞᱮ? ᱟᱨ ᱪᱮᱫ ᱠᱟᱨᱚᱱ ᱠᱟᱱᱟ ᱟᱵᱚ ᱦᱚᱲ ᱨᱮ? ᱚ, ᱢᱟᱹᱡᱷᱤ ᱦᱟᱲᱟᱢ ᱠᱟᱱ ᱜᱮᱭᱟᱭ᱾ ᱟᱨ ᱟᱹᱰᱤ ᱵᱟᱹᱲᱤᱡ ᱠᱟᱛᱷᱟ, ᱡᱚ ᱵᱚᱞᱮ ᱢᱟᱹᱡᱷᱤ ᱦᱟᱲᱟᱢ ᱦᱚᱸ ᱵᱚᱱ ᱧᱟᱢ ᱠᱮᱫᱮᱭᱟ, ᱱᱚᱰᱮ ᱫᱩᱲᱩᱵ ᱠᱟᱱᱟ᱾ ᱪᱚᱞᱚ, ᱩᱱᱤ ᱢᱤᱫ ᱵᱟᱨ ᱠᱟᱛᱷᱟ ᱠᱩᱞᱤᱭᱮᱫᱟ ᱵᱚᱞᱮ, ᱢᱟᱹᱡᱷᱤ ᱦᱟᱲᱟᱢ, ᱪᱮᱫ ᱜᱚᱢᱠᱮ, ᱵᱚᱞᱮ ᱱᱤᱭᱟᱹ ᱢᱟᱹᱡᱷᱤ ᱛᱷᱟᱱ ᱢᱚᱡᱽ ᱛᱮ ᱪᱮᱫᱟᱜ ᱵᱟᱵᱚᱱ ᱵᱮᱱᱟᱣ ᱫᱟᱲᱮᱭᱟᱜ ᱠᱟᱱᱟ? ᱥᱮ ᱞᱟᱹᱭ ᱢᱮ᱾ ᱟᱵᱚ ᱛᱷᱚᱲᱟ ᱜᱟᱱ ᱵᱚᱱ ᱠᱚᱢᱡᱩᱨᱤ ᱧᱚᱜ ᱜᱮᱭᱟ, ᱚᱱᱮ ᱚᱱᱟᱛᱮ ᱵᱟᱝ ᱵᱮᱱᱟᱜ ᱠᱟᱱᱟ᱾ ᱪᱮᱠᱟᱛᱮ? ᱯᱚᱭᱥᱟ ᱴᱟᱠᱟ ᱤᱭᱟᱹᱛᱮ, ᱚᱱᱮ ᱚᱱᱟ ᱤᱭᱟᱹᱛᱮ ᱵᱟᱝ ᱵᱮᱱᱟᱜ ᱠᱟᱱᱟ᱾ ᱟᱨ ᱦᱟᱺᱰᱤ ᱯᱟᱹᱣᱨᱟᱹ ᱢᱟ ᱟᱹᱭᱩᱵ ᱞᱮᱱᱠᱷᱟᱱ ᱠᱟᱴᱮᱡ ᱧᱩ ᱵᱚᱱ, ᱧᱩᱭ ᱵᱚᱱ᱾ ᱦᱟᱺᱰᱤ ᱯᱟᱹᱣᱨᱟᱹ ᱢᱟ ᱧᱟᱢᱚᱜ ᱠᱟᱱ᱾ ᱯᱷᱤᱨᱤ ᱛᱷᱚᱲᱟ ᱧᱟᱢᱚᱜ ᱠᱟᱱᱟ᱾ ᱯᱷᱤᱨᱤ ᱫᱚ ᱵᱟᱝ ᱧᱟᱢᱚᱜ ᱠᱟᱱᱟ᱾ ᱡᱟᱦᱟᱸᱭᱮᱢ ᱠᱚᱭ ᱞᱮᱠᱷᱟᱡ ᱫᱚ ᱱᱤᱭᱟᱹ ᱠᱟᱹᱴᱤᱡ ᱪᱟᱸᱫᱟ ᱮᱢᱚᱜ ᱯᱮ, ᱛᱚ ᱩᱱ ᱡᱚᱠᱷᱚᱱ ᱵᱟᱠᱚ ᱮᱢᱚᱜᱼᱟ᱾ ᱵᱟᱠᱚ ᱮᱢᱚᱜ ᱠᱟᱱᱟ? ᱵᱟᱠᱚ ᱮᱢᱚᱜ ᱠᱟᱱᱟ᱾ ᱟᱨ ᱠᱚᱨᱮ ᱪᱮᱫ ᱞᱮᱠᱟ ᱦᱩᱭᱱᱟ ᱥᱚᱨᱚᱥᱚᱛᱤ ᱯᱩᱡᱟᱹ, ᱚᱱᱟ ᱨᱮ ᱪᱟᱸᱫᱟ ᱪᱮᱫᱟᱜ ᱠᱚ ᱮᱢᱚᱜ ᱠᱟᱱᱟ? ᱚᱱᱟ ᱥᱚᱨᱚᱥᱚᱛᱤ ᱯᱩᱡᱟᱹ ᱨᱮ ᱤᱧ ᱫᱚ ᱵᱟᱹᱧ ᱮᱢ ᱵᱟᱲᱟ ᱟᱠᱟᱫᱼᱟ᱾ ᱟᱨ ᱚᱱᱮ ᱥᱟᱢᱱᱮ ᱧᱮᱞᱚᱜ ᱠᱟᱱᱟ ᱡᱮ ᱵᱚᱞᱮ ᱢᱟᱹᱡᱷᱤ ᱛᱷᱟᱱ ᱢᱮᱱᱟᱜᱼᱟ, ᱚᱱᱟ ᱨᱮᱫᱚ ᱟᱯᱮ ᱟᱸᱡᱚᱢ ᱢᱮ, ᱤᱧ ᱢᱮᱱᱫᱟ, ᱚᱱᱟ ᱢᱟᱹᱡᱷᱤ ᱛᱷᱟᱱ ᱚᱱᱟ ᱠᱚ ᱪᱷᱚᱛ ᱠᱟᱣᱫᱟ, ᱟᱨ ᱡᱚ ᱦᱚᱱᱩᱢᱟᱱ ᱢᱮᱱᱟᱜᱼᱟ ᱚᱱᱟ ᱚᱸᱰᱮ, ᱚᱱᱟ ᱠᱚ ᱪᱷᱚᱛ ᱠᱟᱣᱫᱟ᱾ ᱪᱮᱫᱟᱜ? ᱚᱱᱟ ᱤᱭᱟᱹ ᱦᱚᱲᱟᱜ ᱠᱟᱱ ᱜᱮᱭᱟ ᱛᱚ, ᱱᱤᱭᱟᱹ ᱦᱚᱸ᱾ ᱦᱮᱸ, ᱱᱤᱭᱟᱹ ᱦᱚᱸ ᱦᱚᱲᱟᱜ ᱠᱟᱱ ᱜᱮᱭᱟ᱾ ᱦᱮᱸ᱾ ᱪᱮᱫ ᱚᱱᱛᱚᱨ ᱢᱮᱱᱟᱜᱼᱟ? ᱪᱮᱫ ᱚᱱᱛᱚᱨ ᱢᱮᱱᱟᱜᱼᱟ ᱱᱚᱣᱟ? ᱟᱫᱚ ᱚᱱᱟ ᱚᱱᱛᱚᱨ ᱫᱚ ᱟᱯᱮ ᱯᱮ ᱞᱟᱹᱭᱟ ᱥᱮ, ᱟᱨ ᱪᱮᱫᱟᱜ ᱚᱱᱟ ᱯᱮ ᱵᱟᱹᱜᱤᱭᱟᱜ ᱠᱟᱱᱟ ᱵᱚᱞᱮ ᱦᱚᱱᱩᱢᱟᱱ ᱛᱷᱟᱱ ᱟᱥᱛᱷᱟᱱ ᱫᱚ ᱪᱮᱫᱟᱜ ᱯᱮ ᱪᱷᱟᱹᱯᱨᱤᱭᱟᱜ ᱠᱟᱱᱟ? ᱟᱪᱪᱷᱟ, ᱢᱟᱹᱡᱷᱤ ᱦᱟᱲᱟᱢ ᱦᱚᱸ ᱢᱤᱫ ᱵᱟᱨ ᱠᱟᱛᱷᱟ ᱵᱟᱭ ᱨᱚᱲ ᱫᱟᱲᱮᱭᱟᱜ ᱠᱟᱱᱟ, ᱥᱮ ᱟᱨ ᱩᱱᱠᱩ ᱫᱮᱞᱟ ᱵᱚᱱ ᱠᱩᱞᱤ ᱠᱚᱣᱟ᱾ ᱟᱵᱚ ᱦᱚᱲ ᱨᱮ ᱡᱟᱦᱟᱸᱭ ᱚᱱᱠᱟ ᱨᱚᱲ ᱦᱚᱸ ᱠᱚ ᱵᱟᱹᱱᱩᱜ ᱠᱚᱣᱟ, ᱥᱮ ᱠᱚ ᱵᱚᱛᱚᱨᱚᱜ ᱠᱟᱱᱟ ᱠᱮᱢᱮᱨᱟ ᱥᱮ ᱤᱭᱟᱹ ᱧᱮᱞ ᱛᱮᱦᱚᱸ, ᱟᱨ ᱵᱟᱠᱚ ᱨᱚᱲ ᱫᱟᱲᱮᱭᱟᱜ ᱠᱟᱱᱟ᱾ ᱟᱨ ᱧᱮᱞ ᱢᱮ, ᱱᱚᱜᱼᱚᱭ ᱟᱛᱳ ᱨᱮ ᱦᱮᱱᱟᱜᱼᱟ, ᱱᱚᱜᱼᱚᱭ ᱧᱮᱞ ᱢᱮ ᱟᱛᱳ ᱨᱮ, ᱟᱨ ᱱᱚᱜᱼᱚᱭ ᱧᱮᱞ ᱢᱮ ᱦᱚᱱᱩᱢᱟᱱᱟᱜ ᱤᱭᱟᱹ ᱡᱟᱭᱜᱟ ᱢᱮᱱᱟᱜᱼᱟ, ᱟᱨ ᱢᱟᱹᱡᱷᱤ ᱛᱷᱟᱱ ᱫᱚ ᱚᱱᱠᱟ ᱜᱮ ᱢᱮᱱᱟᱜᱼᱟ᱾ ᱚᱱᱟ ᱵᱟᱠᱚ ᱪᱷᱟᱹᱯᱨᱤ ᱪᱷᱚᱛ ᱠᱟᱣᱫᱟ᱾ ᱟᱨ ᱱᱤᱭᱟᱹ ᱦᱚᱱᱩᱢᱟᱱ ᱫᱚ, ᱦᱚᱱᱩᱢᱟᱱ ᱟᱥᱛᱷᱟᱱ ᱫᱚ ᱢᱚᱡᱽ ᱠᱚ ᱪᱷᱚᱛ ᱠᱟᱣᱫᱟ᱾ ᱥᱮ ᱠᱮᱢᱮᱨᱟᱢᱮᱱ ᱩᱫᱩᱜ ᱢᱮᱥᱮ ᱱᱤᱭᱟᱹ᱾ ᱦᱮᱸ, ᱤᱱᱟᱹ ᱟᱵᱚᱣᱟᱜ ᱠᱟᱹᱢᱤ ᱠᱟᱱᱟ, ᱟᱵᱚᱣᱟᱜ ᱤᱭᱟᱹ ᱠᱟᱱᱟ, ᱞᱮᱠᱤᱱ ᱚᱠᱚᱭᱴᱟᱜ ᱦᱚᱸ ᱱᱤᱭᱟᱹ ᱥᱚᱢᱟᱡᱽ ᱯᱨᱚᱛᱤ ᱜᱩᱱᱟᱹᱱ ᱵᱟᱹᱱᱩᱜ ᱛᱟᱠᱚᱣᱟ, ᱦᱩᱫᱤᱥ ᱵᱟᱹᱱᱩᱜ ᱛᱟᱠᱚᱣᱟ᱾ ᱟᱨ ᱪᱤᱞᱤ ᱦᱚᱸ ᱚᱱᱠᱟ ᱫᱚ ᱠᱚᱲᱟ ᱵᱟᱹᱧ ᱧᱮᱞᱮᱫ ᱠᱚᱣᱟ ᱠᱚ ᱜᱟᱞᱢᱟᱨᱟᱣ ᱫᱟ ᱥᱮ ᱠᱚ ᱨᱚᱲ ᱫᱟᱲᱮᱭᱟᱜ᱾ ᱟᱨ ᱪᱮᱫᱟᱜ ᱟᱫᱚ ᱵᱟᱵᱮ ᱢᱤᱫ ᱮᱠᱛᱟ ᱠᱟᱱᱟ? ᱱᱤᱛᱚᱜ ᱦᱟᱨ ᱮᱠ ᱡᱟᱭᱜᱟ ᱨᱮ ᱟᱵᱚ ᱮᱠᱛᱟ ᱦᱳᱱᱟ ᱪᱟᱦᱤᱭᱮ, ᱦᱩᱫᱤᱥ ᱦᱳᱱᱟ ᱪᱟᱦᱤᱭᱮ᱾ ᱟᱪᱪᱷᱟ, ᱜᱚᱜᱚ ᱡᱚᱱᱟ ᱚᱸᱰᱮ ᱢᱮᱱᱟᱭᱟ ᱥᱮ, ᱢᱤᱫ ᱵᱟᱨ ᱠᱟᱛᱷᱟ ᱱᱤᱭᱟᱹ ᱢᱟᱹᱡᱷᱤ ᱛᱷᱟᱱ ᱵᱟᱨᱮ ᱵᱚᱱ ᱠᱩᱞᱤᱭᱮᱭᱟ᱾ ᱟᱪᱪᱷᱟ, ᱡᱚᱦᱟᱨ ᱜᱮ ᱢᱟᱨᱟᱝ ᱜᱚ᱾ ᱦᱮᱸ, ᱤᱱᱟᱹ ᱯᱨᱚᱵᱞᱮᱢ ᱠᱟᱱᱟ᱾ ᱡᱚ ᱵᱚᱞᱮ ᱟᱢ ᱫᱚ ᱡᱟᱦᱟᱱᱟᱜ ᱠᱟᱛᱷᱟ ᱠᱩᱞᱤᱭᱮᱢ ᱫᱚ ᱞᱟᱸᱫᱟ, ᱦᱮ, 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 ᱞᱟᱸᱫᱟ ᱟᱢᱟᱭ᱾ ᱦᱮᱸ, ᱤᱱᱟᱹ ᱯᱨᱚᱵᱞᱮᱢ ᱠᱟᱱᱟ ᱟᱵᱚ ᱦᱚᱲ ᱨᱮ᱾ ᱟᱨ ᱠᱩᱲᱤ ᱠᱚᱲᱟ ᱴᱷᱮᱱ ᱜᱟᱞᱢᱟᱨᱟᱣ ᱫᱚ ᱞᱟᱸᱫᱟ ᱟᱛᱮ ᱜᱟᱞᱢᱟᱨᱟᱣ ᱢᱮ᱾ ᱚᱱᱟ ᱫᱚ ᱠᱷᱮᱧᱪᱟᱨ ᱟᱛᱮ ᱞᱟᱦᱟ ᱵᱟᱲᱟᱭ ᱢᱮᱥᱮ᱾ ᱚ, ᱚᱠᱟᱭᱮᱱᱟ ᱠᱚ? ᱚ, ᱟᱪᱪᱷᱟ, ᱚᱸᱰᱮ ᱜᱚᱜᱚᱧ ᱧᱟᱢ ᱠᱮᱫᱮᱭᱟ᱾ ᱪᱮᱫᱟᱜ? ᱪᱮᱫᱟᱜ ᱵᱟᱭ ᱨᱚᱲᱟ? ᱟᱛᱳ ᱥᱚᱢᱟᱡᱽ ᱫᱚ ᱵᱟᱝ ᱠᱟᱱᱟᱭ? ᱠᱟᱱᱟ, ᱟᱫᱚ ᱠᱟᱱᱟ᱾ ᱟᱢ ᱜᱮᱢ ᱜᱚᱢᱠᱮᱢ ᱢᱮᱱᱫᱟ ᱵᱚᱞᱮ ᱵᱟᱭ ᱨᱚᱲᱟ, ᱪᱮᱫᱟᱜ ᱫᱚ ᱵᱟᱭ ᱨᱚᱲᱟ? ᱟᱛᱳ ᱥᱚᱢᱟᱡᱽ ᱨᱮᱱ ᱦᱚᱲ ᱫᱚ ᱵᱟᱝ ᱠᱟᱱᱟᱭ? ᱦᱚᱲ ᱜᱮ ᱚᱱᱠᱟᱱ ᱜᱮᱭᱟ᱾ ᱪᱮᱫᱟᱜ ᱦᱚᱸ ᱚᱱᱠᱟᱱ ᱜᱮᱭᱟ? ᱦᱤᱡᱩᱜ, ᱟᱯᱮ ᱦᱤᱡᱩᱜ ᱵᱟᱝ ᱥᱮ ᱦᱤᱡᱩᱜ ᱢᱮ᱾ ᱮ ᱜᱚ᱾ ᱦᱮᱸ, ᱤᱱᱟᱹ ᱯᱨᱚᱵᱞᱮᱢ ᱠᱟᱱᱟ ᱟᱵᱚ ᱥᱚᱢᱟᱡᱽ ᱨᱮ, ᱦᱮᱸ, ᱤᱱᱟᱹ ᱯᱨᱚᱵᱞᱮᱢ ᱠᱟᱱᱟ ᱵᱚᱞᱮ ᱨᱚᱲ ᱜᱮ ᱵᱟᱠᱚ ᱨᱚᱲ ᱫᱟᱲᱮᱭᱟᱜᱼᱟ ᱥᱚᱢᱟᱡᱽ ᱵᱟᱨᱮᱛᱮ ᱥᱮ ᱡᱟᱦᱟᱱᱟᱜ ᱠᱟᱛᱷᱟ ᱠᱩᱞᱤᱭᱮᱢ ᱚᱱᱟ ᱵᱟᱨᱮᱛᱮ ᱢᱤᱫ ᱠᱟᱛᱷᱟ ᱵᱟᱠᱚ ᱨᱚᱲ ᱠᱟᱱᱟ᱾ ᱟᱪᱪᱷᱟ, ᱚᱸᱰᱮ ᱛᱤᱸᱜᱩ ᱠᱟᱱᱟ ᱠᱚ ᱢᱤᱫ ᱵᱟᱨ ᱠᱚᱲᱟ, ᱩᱱᱠᱩ ᱱᱟᱥᱮᱭᱟᱜ ᱠᱚ ᱠᱟᱛᱷᱟ ᱵᱚᱱ ᱟᱸᱡᱚᱢ ᱢᱮ ᱱᱟᱥᱮᱭᱟᱜ᱾ ᱟᱞᱚᱯᱮ ᱫᱟᱹᱲᱟ, ᱱᱟᱥᱮᱭᱟᱜ ᱢᱤᱫ ᱵᱟᱨ ᱠᱟᱛᱷᱟᱧ ᱠᱩᱞᱤ ᱯᱮᱭᱟ, ᱵᱟᱥ ᱢᱤᱫ ᱵᱟᱨ ᱠᱟᱛᱷᱟ ᱜᱮ᱾ ᱟᱵᱚ ᱥᱚᱢᱟᱡᱽ ᱞᱟᱹᱜᱤᱫ ᱤᱧ ᱞᱟᱹᱲᱦᱟᱹᱭ ᱠᱟᱱᱟ, ᱥᱚᱢᱟᱡᱽ ᱞᱟᱹᱜᱤᱫ ᱤᱧ ᱨᱚᱲ ᱮᱫᱟ, ᱟᱯᱮ ᱥᱚᱢᱟᱡᱽ ᱞᱟᱹᱜᱤᱫ ᱢᱤᱫ ᱵᱟᱨ ᱠᱟᱛᱷᱟ ᱞᱟᱹᱭ ᱯᱮ, ᱵᱟᱥ ᱱᱤᱭᱟᱹ ᱠᱟᱛᱷᱟ ᱤᱧ ᱠᱩᱞᱤᱭᱮᱫ ᱯᱮᱭᱟ᱾ ᱟᱫᱚᱧ ᱠᱩᱞᱤᱭᱮᱫ ᱯᱮᱭᱟ, ᱟᱪᱪᱷᱟ, ᱱᱤᱭᱟᱹ ᱥᱚᱢᱟᱡᱽ ᱨᱮ, ᱟᱵᱚ ᱥᱚᱢᱟᱡᱽ ᱨᱮ ᱮᱱᱛᱮ ᱮᱴᱟᱜ ᱠᱚᱣᱟᱜ ᱟᱥᱛᱷᱟᱱ ᱢᱟ ᱟᱹᱰᱤ ᱢᱚᱡᱽ ᱵᱚᱱ ᱡᱚᱛᱚᱱ ᱫᱟᱵᱚᱱ, ᱡᱚᱜᱟᱣ ᱫᱟ, ᱞᱮᱠᱤᱱ ᱟᱵᱚᱣᱟᱜ ᱟᱥᱛᱷᱟᱱ ᱢᱟᱹᱡᱷᱤ ᱛᱷᱟᱱ ᱪᱮᱫᱟᱜ ᱵᱚᱱ ᱡᱚᱛᱚᱱ ᱫᱟ? ᱥᱮ ᱜᱚᱢᱠᱮ, ᱟᱢ ᱜᱮ ᱞᱟᱹᱭ ᱢᱮ᱾ ᱞᱟᱦᱟ ᱧᱩᱛᱩᱢ ᱞᱟᱹᱭ ᱛᱟᱢ᱾ ᱥᱚᱱᱤᱵᱟᱨ ᱢᱟᱨᱟᱱᱰᱤ᱾ ᱥᱚᱱᱤᱵᱟᱨ ᱢᱟᱨᱟᱱᱰᱤ, ᱪᱚᱞᱚ ᱴᱷᱤᱠ ᱜᱮᱭᱟ, ᱟᱹᱰᱤ ᱱᱟᱯᱟᱭ ᱧᱩᱛᱩᱢ᱾ ᱪᱮᱫ ᱪᱮᱠᱟᱛᱮ ᱟᱪᱪᱷᱟ ᱵᱚᱱ ᱢᱟᱹᱡᱷᱤ ᱛᱷᱟᱱ ᱵᱚᱱ ᱡᱚᱛᱚᱱ ᱫᱟ? ᱮᱴᱟᱜ ᱡᱚ ᱢᱮᱱᱟᱜ ᱠᱟᱱ ᱫᱷᱚᱨᱚᱢ ᱚᱱᱟ ᱵᱚᱱ ᱯᱟᱸᱡᱟᱭᱮᱫᱟ, ᱞᱮᱠᱤᱱ ᱟᱵᱚᱣᱟᱜ ᱡᱚ ᱫᱷᱚᱨᱚᱢ ᱱᱚᱣᱟ ᱟᱛᱳ ᱨᱮᱱ ᱵᱟᱝ ᱠᱟᱱᱟ᱾ ᱡᱟᱦᱟᱸ ᱟᱛᱳ, ᱦᱚᱲ ᱛᱚᱢ ᱠᱟᱱ ᱜᱮᱭᱟ ᱛᱚ, ᱦᱚᱲ ᱛᱚᱢ ᱨᱚᱲᱮᱫ ᱠᱟᱱ ᱜᱮᱭᱟ ᱛᱚ᱾ ᱦᱚᱲ ᱠᱟᱱ ᱜᱤᱭᱟᱹᱧ᱾ ᱛᱚᱵᱮ? ᱟᱫᱚ ᱪᱮᱫᱟᱜ ᱫᱚ ᱵᱟᱵᱚᱱ ᱵᱮᱱᱟᱣ ᱮᱫᱟ? ᱟᱨ ᱫᱤᱠᱩ ᱠᱚ ᱧᱮᱞ ᱠᱚᱣᱟ, ᱢᱚᱥᱡᱤᱫ ᱦᱮᱱᱟᱜᱼᱟ᱾ ᱠᱤᱭᱩᱸᱠᱤ ᱮᱠᱡᱩᱴ ᱵᱟᱹᱱᱩᱜ ᱵᱚᱱᱟ᱾ ᱢᱮᱱ ᱠᱟᱛᱷᱟ ᱫᱚ ᱱᱚᱣᱟ ᱠᱟᱱ ᱛᱟᱵᱚᱱᱟ, ᱮᱠᱡᱩᱴ ᱡᱮᱭᱥᱮ ᱵᱟᱹᱱᱩᱜ ᱵᱚᱱᱟ᱾ ᱦᱚᱲ ᱠᱚ ᱢᱮᱱᱟᱜ ᱵᱚᱱ ᱜᱮᱭᱟ ᱮᱠᱡᱩᱴ᱾ ᱟᱨ ᱧᱮᱞ ᱢᱮ, ᱱᱤᱛᱚᱜ ᱱᱤᱭᱟᱹ ᱥᱚᱨᱚᱥᱚᱛᱤ ᱯᱩᱡᱟᱹ ᱨᱮ ᱪᱟᱸᱫᱟ ᱵᱚᱱ, ᱦᱟᱨᱮ ᱯᱨᱚᱛᱮᱠ ᱚᱲᱟᱜ ᱨᱮᱵᱚᱱ ᱮᱢᱚᱜᱼᱟ 100 ᱴᱟᱠᱟ, 200 ᱴᱟᱠᱟ᱾ ᱚᱱᱟ ᱫᱚᱵᱚᱱ ᱡᱩᱴ ᱮᱱᱟ, ᱞᱮᱠᱤᱱ ᱢᱟᱹᱡᱷᱤ ᱛᱷᱟᱱ ᱪᱮᱫᱟᱜ ᱵᱚᱱ ᱮᱠᱡᱩᱴᱩᱜ ᱠᱟᱱᱟ? ᱟᱨᱮ, ᱱᱚᱣᱟ ᱫᱚ ᱯᱟᱦᱞᱮ ᱢᱟᱹᱡᱷᱤ ᱛᱷᱟᱱ ᱴᱷᱮᱡ, ᱢᱟᱹᱡᱷᱤ ᱵᱟᱵᱟ ᱴᱷᱮᱡ ᱜᱮ ᱛᱚ ᱪᱟᱞᱟᱣ ᱪᱮᱫ ᱢᱟᱹᱡᱷᱤ ᱵᱟᱵᱟ? ᱦᱮᱸ, ᱤᱱᱟᱹ ᱦᱟᱨᱮᱠ ᱟᱛᱳ ᱨᱮ, ᱦᱮᱸ, ᱤᱱᱟᱹ ᱦᱟᱨᱮᱠ ᱟᱛᱳ ᱨᱮᱜᱮ ᱯᱨᱚᱵᱞᱮᱢ ᱢᱮᱱᱟᱜᱼᱟ, ᱵᱚᱞᱮ ᱢᱟᱹᱡᱷᱤ ᱵᱟᱵᱟ, ᱢᱟᱹᱡᱷᱤ ᱵᱟᱵᱟ, ᱢᱟᱹᱡᱷᱤ ᱵᱟᱵᱟ ᱪᱮᱫ ᱪᱤᱠᱟᱹᱭᱟ ᱡᱤ? ᱟᱨᱮ, ᱩᱱᱤ ᱥᱟᱯᱳᱨᱴ ᱠᱚ ᱡᱚᱛᱚ ᱦᱚᱲ ᱛᱮ ᱜᱟᱨᱡᱮᱱ ᱠᱚᱢ ᱠᱩᱞᱤ ᱠᱚᱣᱟ ᱛᱚ, ᱩᱱᱤ ᱫᱮᱠᱷᱚ, ᱜᱟᱨᱡᱮᱱ ᱴᱷᱮᱱ ᱢᱮᱱ, ᱟᱸᱡᱚᱢ ᱢᱮ, ᱟᱸᱡᱚᱢ ᱢᱮ, ᱩᱱᱤ ᱢᱟᱹᱡᱷᱤ ᱦᱟᱲᱟᱢ ᱢᱟ ᱢᱚᱛᱚ ᱪᱮᱫ ᱦᱚᱸ ᱵᱟᱭ ᱪᱮᱠᱟ ᱫᱟᱲᱮᱭᱟᱜᱼᱟ᱾ ᱟᱢ ᱥᱟᱯᱳᱨᱴ ᱮᱭᱟ ᱛᱚᱵᱮ ᱪᱮᱠᱟ ᱫᱟᱲᱮᱭᱟᱜᱼᱟ᱾ ᱟᱜᱟᱨ ᱩᱱᱤ ᱜᱟᱞᱟᱛ ᱱᱤᱨᱱᱚᱭ ᱮᱫᱟ, ᱛᱚ ᱩᱱᱤᱭᱟᱜ ᱜᱟᱹᱞᱛᱤ ᱠᱟᱱᱟ᱾ ᱟᱜᱟᱨ ᱥᱟᱹᱦᱤ ᱫᱟᱭ ᱱᱤᱨᱱᱚᱭ, ᱩᱱᱤ ᱟᱵᱚᱣᱟᱜ ᱤᱭᱟᱹ ᱠᱟᱱᱟ, ᱯᱟᱦᱞᱤ ᱵᱟᱛ ᱠᱟᱱᱟ, ᱢᱟᱹᱡᱷᱤ ᱦᱟᱲᱟᱢ ᱜᱮ ᱡᱚ ᱵᱚᱞᱮ ᱯᱟᱲᱦᱟᱣ ᱞᱮᱠᱷᱟ ᱵᱚᱱ ᱦᱩᱭᱩᱜ ᱛᱟᱵᱚᱱᱟ᱾ ᱯᱟᱲᱦᱟᱣ ᱞᱮᱠᱷᱟ ᱠᱟᱭᱥᱮ ᱩᱱᱤ ᱯᱟᱲᱦᱟᱣ ᱞᱮᱠᱷᱟ ᱛᱟᱦᱮᱱ ᱛᱚ ᱩᱱᱤ ᱟᱜᱮ ᱤᱭᱟᱹᱭᱟ ᱵᱚᱞᱮ᱾ ᱟᱫᱚ ᱵᱚᱫᱚᱞ ᱠᱚᱯᱮ ᱡᱤ, ᱢᱚᱡᱽ ᱛᱮ ᱵᱟᱭ ᱪᱟᱞᱟᱣ ᱠᱟᱱᱟ᱾ ᱫᱮᱠᱷᱚ, ᱟᱢ ᱤᱧ ᱢᱟᱧ ᱨᱚᱲ ᱜᱮ ᱴᱷᱤᱠ ᱜᱮᱭᱟ, ᱵᱚᱫᱚᱞ ᱠᱚᱢ᱾ ᱟᱨ ᱡᱚᱵ ᱜᱟᱨᱡᱮᱱ ᱥᱚᱵ ᱠᱚ ᱢᱮᱱᱟ, ᱟᱢ ᱫᱚ ᱜᱤᱫᱽᱨᱟᱹ ᱜᱮᱭᱟ᱾ ᱦᱮᱸ, ᱤᱱᱟᱹ ᱯᱨᱚᱵᱞᱮᱢ ᱠᱟᱱᱟ᱾ ᱚᱠᱚᱭᱴᱟᱜ ᱜᱤᱫᱽᱨᱟᱹ ᱯᱟᱲᱦᱟᱣ, ᱦᱟᱯᱮ, ᱦᱟᱯᱮ, ᱤᱧ ᱨᱚᱲ ᱮᱫᱟ᱾ ᱚᱠᱚᱭᱴᱟᱜ ᱜᱤᱫᱽᱨᱟᱹ ᱵᱟᱹᱲᱦᱤᱭᱟᱹ ᱯᱟᱲᱦᱟᱣ ᱞᱮᱠᱟ ᱥᱤᱠᱥᱤᱛ ᱢᱮᱱᱟᱭᱟ, ᱴᱷᱤᱠ ᱜᱮᱭᱟ, ᱩᱱᱤᱭᱟᱜ ᱠᱟᱛᱷᱟ ᱵᱟᱠᱚ ᱟᱸᱡᱚᱢᱟ, ᱩᱱᱤ ᱟᱢ ᱫᱚ ᱜᱤᱫᱽᱨᱟᱹ ᱜᱮᱭᱟᱢ, ᱦᱟᱱᱠᱟ ᱜᱮᱭᱟᱢ, ᱱᱤᱭᱟᱹ ᱟᱹᱰᱤ ᱜᱟᱞᱟᱛ ᱯᱷᱤᱞᱢᱤ ᱠᱟᱱᱟ, ᱦᱚᱲᱟᱜ ᱠᱟᱱᱟ ᱱᱤᱭᱟᱹ ᱫᱚ᱾ ᱟᱢ ᱜᱤᱫᱽᱨᱟᱹ ᱜᱮ, ᱟᱢᱟᱜ ᱠᱟᱛᱷᱟ ᱫᱚ ᱵᱟᱝ ᱪᱟᱞᱟᱜᱼᱟ᱾ ᱱᱤᱭᱟᱹ ᱟᱵᱚᱣᱟᱜ ᱯᱨᱚᱵᱞᱮᱢ ᱠᱟᱱᱟ, ᱟᱵᱚᱣᱟᱜ ᱟᱹᱛᱩ ᱨᱮᱱᱟᱜ ᱯᱨᱚᱵᱞᱮᱢ ᱠᱟᱱᱟ᱾ ᱚᱠᱚᱭᱴᱟᱜ ᱜᱤᱫᱽᱨᱟᱹ ᱟᱵᱚ ᱥᱚᱞᱩᱥᱚᱱ ᱨᱮᱱᱟᱜ ᱨᱚᱲ ᱮᱫᱟ, ᱛᱚ ᱩᱱᱤ ᱠᱟᱛᱷᱟ ᱟᱸᱡᱚᱢ ᱦᱳᱱᱟ ᱪᱟᱦᱤᱭᱮ᱾ ᱵᱩᱡᱷᱟᱹᱣ ᱦᱳᱱᱟ ᱪᱟᱦᱤᱭᱮ, ᱪᱮᱫ ᱨᱚᱲ ᱫᱟ ᱵᱟᱭ ᱨᱚᱲ ᱫᱟ᱾ ᱟᱪᱪᱷᱟ ᱜᱚᱢᱠᱮ, ᱞᱟᱹᱭ ᱢᱮ᱾ ᱤᱧ ᱢᱟᱧ ᱨᱚᱲ ᱞᱮᱫ ᱜᱮ ᱡᱮ ᱱᱚᱣᱟ ᱠᱚ ᱱᱚᱣᱟ ᱵᱚᱱ ᱪᱤᱠᱟᱹᱭᱟ, ᱟᱢ ᱠᱚ ᱢᱮᱛᱟᱜᱼᱟ, "ᱟᱢ ᱫᱚᱢ ᱜᱤᱫᱽᱨᱟᱹ ᱜᱮᱭᱟ, ᱟᱞᱮ ᱠᱚᱞᱮ ᱜᱚᱡ ᱞᱮᱱ ᱜᱮ᱾" ᱢᱟᱱᱤᱯᱩᱨ ᱨᱮ ᱟᱹᱛᱩ ᱨᱮᱱ ᱠᱟᱱᱟ ᱤᱧ, ᱢᱟᱱᱤᱯᱩᱨ ᱨᱮᱱ ᱠᱷᱩᱫᱮ ᱠᱚ ᱢᱮᱱ ᱠᱟᱫᱟ᱾ ᱥᱟᱹᱦᱤ ᱠᱟᱛᱷᱟ ᱤᱧ ᱨᱚᱲ ᱫᱟ, ᱵᱚᱞᱮ ᱤᱧ ᱜᱚᱡ ᱞᱮᱱ ᱛᱮ, ᱤᱧ ᱥᱟᱹᱦᱤ ᱠᱟᱛᱷᱟ ᱜᱮ ᱜᱚᱢᱠᱮ ᱨᱚᱲ ᱠᱮᱫᱟ ᱡᱮ ᱵᱚᱞᱮ ᱤᱧ ᱜᱚᱡᱚᱜᱼᱟ, ᱛᱚᱵᱮ ᱟᱯᱮ ᱦᱟᱸᱜ ᱱᱤᱭᱟᱹ ᱥᱟᱢᱵᱲᱟᱣ ᱯᱮ, ᱱᱤᱭᱟᱹ ᱢᱟᱹᱡᱷᱤ, ᱱᱤᱭᱟᱹ ᱥᱚᱢᱟᱡᱽ ᱫᱚ ᱦᱟᱸᱜ᱾ ᱟᱨ ᱱᱤᱭᱟᱹ ᱯᱨᱚᱛᱮᱠ ᱟᱹᱛᱩ ᱨᱮ ᱱᱤᱭᱟᱹ ᱠᱟᱛᱷᱟᱧ ᱟᱸᱡᱚᱢ ᱟᱹᱜᱩᱭᱮᱫᱟ᱾ ᱪᱟᱞᱤᱭᱮ, ᱚᱱᱟ ᱠᱚ ᱜᱚᱜᱚ ᱴᱷᱮᱱ ᱤᱧ ᱟᱸᱡᱚᱢ ᱮᱫᱟ ᱱᱟᱥᱮᱭᱟᱜ, ᱢᱟᱹᱭ ᱴᱷᱮᱱ, ᱫᱤᱫᱤ ᱴᱷᱮᱱ ᱟᱸᱡᱚᱢ ᱮᱫᱟ ᱱᱟᱥᱮᱭᱟᱜ᱾ ᱟᱥᱮ ᱱᱤᱭᱟᱹ ᱢᱟᱹᱡᱷᱤ ᱛᱷᱟᱱ ᱪᱮᱫᱟᱜ ᱵᱟᱝ ᱵᱮᱱᱟᱜ ᱠᱟᱱ ᱛᱟᱵᱚᱱᱟ ᱟᱵᱚᱣᱟᱜ? ᱪᱮᱫ ᱵᱮᱱᱟᱜᱼᱟ? ᱡᱚᱛᱚ ᱦᱚᱲ ᱮᱠᱛᱟᱢ ᱛᱟᱦᱮᱱᱟ ᱛᱚᱵ ᱛᱚ ᱵᱮᱱᱟᱜᱼᱟ᱾ ᱥᱟᱹᱦᱤ ᱠᱟᱛᱷᱟ, ᱞᱮᱠᱤᱱ ᱟᱵᱚ ᱦᱚᱲᱟᱜ ᱮᱠᱛᱟ ᱵᱟᱹᱱᱩᱜᱼᱟ᱾ ᱟᱪᱪᱷᱟ ᱜᱚᱢᱠᱮ, ᱟᱢ ᱞᱟᱹᱭ ᱢᱮᱥᱮ᱾ ᱤᱧ ᱦᱚᱸ ᱚᱱᱟᱜᱤᱧ ᱢᱮᱱᱟᱹᱧ, ᱮᱠᱛᱟ ᱜᱮ ᱵᱟᱹᱱᱩᱜᱼᱟ᱾ ᱟᱫᱚ ᱚᱠᱚᱭ ᱮᱠᱛᱟ, ᱟᱢ ᱮᱠᱛᱟ, ᱛᱚᱵᱮ ᱱᱤᱭᱟᱹ ᱠᱟᱛᱷᱟ ᱯᱨᱚᱛᱮᱠ ᱥᱟᱯᱛᱟ ᱨᱮ ᱢᱤᱫ ᱦᱚᱲ ᱫᱩᱲᱩᱵ ᱯᱮ, ᱟᱵᱚᱣᱟᱜ ᱥᱚᱢᱟᱡᱽ ᱪᱮᱠᱟᱛᱮ ᱡᱩᱛᱩᱜᱼᱟ, ᱪᱮᱠᱟᱛᱮ ᱟᱜᱮ ᱵᱟᱲᱦᱟᱣ ᱛᱟᱵᱚᱱᱟ, ᱠᱷᱟᱹᱞᱤ ᱤᱱᱟᱹ ᱠᱟᱛᱷᱟ ᱯᱮ ᱨᱚᱲ ᱮᱫᱟ᱾ ᱞᱮᱠᱤᱱ ᱟᱯᱮ ᱢᱤᱫᱴᱮᱱ ᱡᱩᱛᱩᱜᱼᱟ ᱡᱩᱫᱤ ᱫᱩᱲᱩᱵ ᱟᱯᱮ, ᱛᱚᱵᱮ ᱱᱤᱦᱤ ᱟᱯᱮ ᱠᱟᱛᱷᱟ ᱜᱮ ᱵᱟᱝ ᱯᱮ ᱡᱩᱨᱤᱭᱮᱫᱟ᱾ ᱠᱷᱟᱹᱞᱤ ᱤᱧ ᱫᱤᱡ ᱮᱱᱟ, ᱦᱟᱹᱱᱤ ᱱᱤᱝᱠᱟᱭᱱᱟ, ᱱᱩᱭ ᱱᱤᱝᱠᱟᱭᱱᱟ, ᱱᱤᱝᱠᱟ ᱛᱮᱫᱚ ᱚᱲᱟᱜ ᱥᱚᱢᱟᱡᱽ ᱫᱚ ᱵᱟᱝ ᱪᱟᱞᱟᱜ ᱠᱟᱱᱟ᱾ ᱟᱯᱮ ᱜᱮ ᱱᱟᱥᱮ ᱜᱩᱱᱟᱹᱱᱚᱜ ᱛᱟᱵᱚᱱ ᱯᱮ᱾ ᱡᱮ ᱢᱤᱫᱴᱮᱱ ᱚᱲᱟᱜ ᱨᱮ ᱱᱟᱥᱮ ᱯᱮ ᱡᱷᱟᱜᱽᱲᱟᱜ ᱠᱟᱱ ᱠᱷᱟᱡ, ᱛᱚ ᱵᱚᱞᱮ ᱚᱱᱟ ᱚᱲᱟᱜ ᱦᱚᱸ ᱵᱟᱹᱲᱤᱡ ᱩᱛᱟᱹᱨᱚᱜ ᱠᱟᱱᱟ᱾ ᱟᱫᱚ ᱚᱱᱠᱟ ᱠᱟᱱ ᱜᱮᱭᱟ ᱟᱵᱚ ᱟᱹᱛᱩ ᱨᱮᱦᱚᱸ, ᱦᱟᱱᱟ ᱚᱲᱟᱜ ᱠᱷᱚᱱ ᱡᱷᱟᱜᱽᱲᱟ, ᱱᱤᱭᱟᱹ ᱚᱲᱟᱜ ᱠᱷᱚᱱ ᱡᱷᱟᱜᱽᱲᱟ, ᱟᱫᱚ ᱚᱱᱟ ᱚᱲᱟᱜ ᱟᱹᱛᱩ ᱫᱚ ᱵᱟᱹᱲᱤᱡᱚᱜ ᱠᱟᱱ ᱜᱮᱭᱟ᱾ ᱟᱨ ᱫᱮᱞᱟ ᱢᱤᱫ ᱵᱟᱨ ᱦᱚᱲ ᱴᱷᱮᱱ ᱟᱨ ᱵᱚᱱ ᱜᱟᱞᱢᱟᱨᱟᱣᱟ᱾ ᱫᱮᱞᱟ ᱦᱟᱱᱟ ᱢᱩᱪᱟᱹᱫ ᱧᱮᱞ ᱟᱠᱚ, ᱞᱮᱠᱤᱱ ᱥᱟᱹᱨᱤᱱᱟᱜ ᱟᱵᱚ ᱦᱚᱲ ᱱᱟᱥᱮᱭᱟᱜ ᱪᱮᱠᱟᱛᱮ ᱵᱟᱵᱚᱱ ᱥᱤᱠᱥᱤᱛᱚᱜ ᱠᱟᱱᱟ, ᱪᱮᱠᱟᱛᱮ ᱟᱜᱮ ᱵᱟᱵᱚᱱ ᱯᱟᱲᱦᱟᱜ ᱠᱟᱱᱟ? ᱯᱟᱲᱦᱟᱣ ᱞᱤᱠᱷᱟᱹᱣ ᱦᱮᱱᱟᱜ ᱵᱚᱱᱟ, ᱞᱮᱠᱤᱱ ᱟᱵᱚᱣᱟᱜ ᱜᱮᱭᱟᱱ ᱵᱟᱹᱱᱩᱜ ᱛᱟᱵᱚᱱᱟ᱾ ᱜᱮᱭᱟᱱ ᱵᱟᱹᱱᱩᱜ ᱛᱟᱵᱚᱱᱟ, ᱪᱮᱠᱟ ᱞᱮᱠᱟᱛᱮ ᱵᱟᱹᱲᱤᱭᱟᱹ ᱦᱩᱫᱤᱥ ᱵᱟᱹᱱᱩᱜ ᱛᱟᱵᱚᱱᱟ᱾ ᱚᱱᱟᱛᱮ ᱟᱵᱚ ᱱᱤᱭᱟᱹ ᱪᱮᱱᱮᱞ ᱵᱮᱱᱟᱣ ᱠᱟᱫᱟ, ᱟᱹᱫᱤᱵᱟᱹᱥᱤ ᱱᱟᱣᱟ ᱦᱩᱫᱤᱥ᱾ ᱟᱫᱚ ᱱᱟᱣᱟ ᱦᱩᱫᱤᱥ ᱞᱮᱠᱟᱛᱮ ᱜᱩᱱᱟᱹᱱ ᱛᱟᱵᱚᱱ ᱯᱮ, ᱥᱚᱢᱟᱡᱽ ᱯᱨᱚᱛᱤ, ᱟᱵᱚᱣᱟᱜ ᱡᱚ ᱟᱹᱨᱤᱪᱟᱹᱞᱤ ᱯᱨᱚᱛᱤ, ᱟᱵᱚᱣᱟᱜ ᱡᱚ ᱟᱵᱚᱣᱟᱜ ᱫᱤᱥᱚᱢ, ᱟᱵᱚᱣᱟᱜ ᱨᱟᱡᱽ ᱯᱨᱚᱛᱤ ᱜᱩᱱᱟᱹᱱ ᱦᱳᱱᱟ ᱪᱟᱦᱤᱭᱮ, ᱟᱵᱚᱣᱟᱜ ᱥᱚᱢᱟᱡᱽ ᱯᱨᱚᱛᱤ ᱜᱩᱱᱟᱹᱱ ᱦᱳᱱᱟ ᱪᱟᱦᱤᱭᱮ᱾ ᱞᱮᱠᱤᱱ ᱥᱚᱢᱟᱡᱽ ᱯᱨᱚᱛᱤ ᱢᱤᱫᱴᱮᱱ ᱦᱚᱸ ᱟᱹᱛᱩ ᱥᱚᱢᱟᱡᱽ ᱨᱮ ᱵᱟᱠᱚ ᱜᱩᱱᱟᱹᱱᱚᱜ ᱠᱟᱱᱟ, ᱵᱚᱞᱮ ᱥᱚᱢᱟᱡᱽ ᱪᱮᱫ ᱞᱮᱠᱟᱛᱮ ᱟᱜᱮ ᱵᱟᱲᱦᱟᱣ ᱛᱟᱵᱚᱱᱟ ᱟᱨ ᱪᱮᱫ ᱞᱮᱠᱟᱛᱮ ᱟᱵᱚᱣᱟᱜ ᱛᱟᱭᱱᱚᱢ ᱠᱟᱱ ᱛᱟᱵᱚᱱ ᱟᱵᱚᱣᱟᱜ ᱥᱚᱢᱟᱡᱽ, ᱟᱵᱚᱣᱟᱜ ᱫᱤᱥᱚᱢ᱾ ᱟᱨ ᱢᱟ ᱛᱚᱵᱮ ᱤᱱᱟᱹᱜ ᱜᱮ᱾ ᱟᱨ ᱱᱤᱛᱚᱜ ᱚᱱᱠᱟᱱ ᱨᱚᱲ ᱜᱮ ᱟᱛᱳ ᱨᱮ ᱵᱟᱹᱧ ᱧᱮᱞᱮᱫ ᱠᱚᱣᱟ, ᱥᱮ ᱡᱟᱦᱟᱱᱟᱜ ᱥᱟᱣᱟᱞᱮᱫ ᱠᱚᱣᱟᱹᱧ, ᱚᱱᱟ ᱵᱟᱨᱮᱛᱮ ᱢᱤᱫᱴᱮᱱ ᱦᱚᱸ ᱵᱟᱠᱚ ᱨᱚᱲ ᱫᱟᱲᱮᱭᱟᱜ ᱠᱟᱱᱟ ᱥᱮ ᱟᱜᱮ ᱵᱟᱠᱚ ᱨᱚᱲ ᱫᱟᱲᱮᱭᱟᱜ ᱠᱟᱱᱟ᱾ ᱪᱚᱞᱚ, ᱪᱮᱫ ᱮᱢ ᱢᱮᱱᱟ, ᱟᱵᱚ ᱦᱚᱲᱟᱜ ᱱᱤᱛᱚᱜ ᱯᱤᱪᱷᱲᱟ ᱜᱮᱭᱟ ᱵᱚᱱ, ᱵᱟᱵᱚᱱ ᱨᱚᱲ ᱫᱟᱲᱮᱭᱟᱜ ᱠᱟᱱᱟ ᱡᱟᱦᱟᱱᱟᱜ ᱜᱮ᱾ ᱪᱚᱞᱚ, ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ ᱵᱮᱱᱟᱣ ᱜᱮ ᱛᱟᱦᱮᱱ ᱯᱮ ᱟᱨ ᱱᱤᱭᱟᱹ ᱡᱚᱲᱟᱣ ᱦᱚᱸ ᱛᱟᱦᱮᱱ ᱯᱮ, ᱢᱚᱡᱽ ᱢᱚᱡᱽ ᱥᱟᱢᱟᱡᱤᱠ ᱠᱟᱛᱷᱟ ᱯᱮ ᱟᱸᱡᱚᱢ ᱫᱟᱲᱮᱭᱟᱜᱼᱟ᱾ ᱟᱨ ᱡᱟᱦᱟᱱᱟᱜ ᱜᱷᱚᱴᱱᱟ ᱦᱩᱭᱩᱜ, ᱡᱟᱦᱟᱱᱟᱜ ᱠᱟᱛᱷᱟ ᱱᱤᱭᱟᱹ ᱢᱟᱫᱽᱫᱷᱚᱢ ᱛᱮᱯᱮ ᱧᱮᱞ ᱟᱸᱡᱚᱢ ᱫᱟᱲᱮᱭᱟᱜ ᱠᱟᱱᱟ᱾ ᱢᱟ ᱛᱚᱵᱮ ᱡᱚᱛᱚ ᱠᱚ ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ ᱡᱚᱦᱟᱨ ᱜᱮ᱾ ᱛᱚ ᱡᱚᱦᱟᱨ ᱜᱮ᱾